ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱯᱟᱦᱴᱟ ᱠᱷᱚᱱ ᱥᱟᱹᱜᱩᱱ ᱥᱮᱛᱟᱜ᱾ ᱟᱥᱟᱭᱮᱫᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱯᱮᱭᱟ᱾ ᱤᱧ ᱦᱚᱸ ᱱᱟᱯᱟᱭ ᱜᱮ ᱢᱤᱱᱟᱹᱧᱟ᱾ ᱜᱟᱛᱮ ᱠᱚ, ᱱᱚᱜᱼᱚᱭ ᱛᱤᱦᱤᱧ ᱥᱚᱥᱚ ᱜᱚᱰᱤᱧ ᱪᱟᱞᱟᱜ ᱠᱟᱱᱟ᱾ ᱧᱮᱞ ᱯᱮ, ᱱᱚᱜᱼᱚᱭ ᱟᱞᱮᱭᱟᱜ ᱵᱟᱜᱟᱱ ᱨᱮ ᱧᱟᱢ ᱫᱟᱯᱮ ᱜᱟᱛᱮ ᱠᱚ, ᱱᱚᱜᱼᱚᱭ ᱵᱮᱜᱽ ᱤᱧ ᱤᱫᱤᱭᱮᱫᱟ, ᱰᱟᱝ ᱤᱧ ᱤᱫᱤᱭᱮᱫᱟ, ᱢᱟᱱᱮ ᱵᱮᱜᱽ ᱫᱚ ᱫᱚᱦᱚ ᱞᱟᱹᱜᱤᱫ ᱟᱨ ᱰᱟᱝ ᱫᱚ ᱛᱤᱭᱟᱹᱜ ᱞᱟᱹᱜᱤᱫ ᱤᱧ ᱤᱫᱤᱭᱮᱫᱟ᱾ ᱧᱮᱞ ᱯᱮ ᱜᱟᱛᱮ ᱠᱚ, ᱱᱚᱜᱼᱚᱭ ᱪᱮᱫ ᱞᱮᱠᱟ ᱥᱚᱥᱚ ᱡᱚ ᱟᱠᱟᱱ ᱛᱟᱞᱮᱭᱟ᱾ ᱧᱮᱞ ᱛᱟᱵᱚᱱ ᱯᱮ ᱜᱟᱛᱮ ᱠᱚ, ᱢᱟᱱᱮ ᱡᱷᱚᱛᱚ ᱨᱚᱠᱚᱢ ᱥᱚᱥᱚ ᱜᱮ ᱢᱮᱱᱟᱜᱼᱟ ᱜᱟᱛᱮ ᱠᱚ᱾ ᱢᱟᱱᱮ ᱥᱚᱥᱚ ᱫᱚ ᱯᱮ ᱯᱩᱱ ᱨᱚᱠᱚᱢ ᱦᱩᱭᱩᱜᱼᱟ, ᱟᱨᱟᱜ, ᱦᱮᱸᱫᱮ, ᱥᱟᱥᱟᱝ ᱟᱨ ᱪᱮᱫ ᱠᱚ ᱞᱟᱹᱭᱟ ᱜᱟᱛᱮ ᱠᱚ, ᱦᱮᱸ, ᱟᱨᱟᱜ, ᱥᱟᱥᱟᱝ, ᱦᱮᱸᱫᱮ, ᱚᱱᱟ ᱠᱚᱜᱮ ᱵᱮᱥᱤᱨ ᱵᱷᱟᱜᱽ ᱦᱩᱭᱩᱜᱼᱟ᱾ ᱦᱮᱸᱫᱮ ᱫᱚ ᱵᱟᱝ, ᱟᱨᱟᱜ ᱟᱨ ᱥᱟᱥᱟᱝ ᱵᱮᱥᱤᱨ ᱵᱷᱟᱜᱽ ᱦᱩᱭᱩᱜᱼᱟ᱾ ᱵᱩᱡᱽ ᱠᱮᱫᱟ ᱯᱮ ᱜᱟᱛᱮ ᱠᱚ? ᱜᱟᱛᱮ ᱠᱚ, ᱧᱮᱞ ᱯᱮ, ᱱᱚᱣᱟᱴᱟᱜ ᱫᱚ ᱦᱩᱭᱩᱜ ᱠᱟᱱᱟ ᱥᱟᱥᱟᱝᱟᱜ ᱠᱟᱱᱟ ᱟᱨᱠᱤ᱾ ᱫᱚᱢᱮ ᱫᱚ, ᱢᱟᱱᱮ, ᱡᱚ ᱫᱚ ᱫᱚᱢᱮ ᱫᱚ, ᱡᱚ ᱫᱚ ᱟᱹᱣᱨᱤ ᱢᱟᱨᱟᱝᱚᱜᱼᱟ, ᱠᱤᱱᱛᱩ ᱡᱟᱝ ᱫᱚ ᱵᱤᱞᱤ ᱠᱟᱱᱟ᱾ ᱟᱫᱚ ᱜᱚᱫ ᱠᱟᱜ ᱦᱩᱭᱩᱜ ᱠᱟᱱᱟ ᱱᱮᱛᱟᱨ ᱠᱷᱚᱱᱟᱜ ᱜᱮ᱾ ᱵᱩᱡᱽ ᱠᱮᱫᱟ ᱯᱮ ᱜᱟᱛᱮ ᱠᱚ? ᱱᱚᱜᱼᱚᱭ ᱧᱮᱞ ᱯᱮ ᱜᱟᱛᱮ ᱠᱚ, ᱱᱚᱜᱼᱚᱭ ᱧᱮᱞ ᱯᱮ, ᱜᱚᱫ ᱦᱩᱭᱩᱜ ᱠᱟᱱᱟ᱾ ᱢᱟᱱᱮ ᱰᱟᱝ ᱛᱮᱫᱚ ᱡᱷᱚᱛᱚ ᱥᱚᱢᱚᱭ ᱛᱚ ᱵᱟᱝ ᱛᱤᱭᱟᱹᱜᱚᱜᱼᱟ, ᱢᱟᱱᱮ ᱩᱱ ᱢᱟᱨᱟᱝ ᱰᱟᱝ ᱫᱚ ᱢᱟᱱᱮ ᱵᱟᱝ ᱠᱟᱱᱟ ᱟᱨᱠᱤ, ᱛᱟᱨ ᱡᱚᱱᱱᱮ ᱫᱮᱡ ᱠᱟᱛᱮ ᱜᱚᱫ ᱦᱩᱭᱩᱜ ᱠᱟᱱᱟ ᱟᱨᱠᱤ᱾ ᱢᱟᱱᱮ ᱫᱮᱡ ᱠᱷᱟᱡ ᱫᱚ ᱟᱨᱠᱤ ᱥᱩᱵᱤᱫᱷᱟᱜᱼᱟ᱾ ᱰᱟᱝ ᱛᱮ ᱛᱤᱭᱟᱹᱜ ᱠᱷᱟᱱ ᱫᱚ ᱢᱟᱱᱮ ᱟᱹᱰᱤ ᱜᱷᱟᱹᱲᱤᱡ ᱞᱟᱜᱟᱜᱼᱟ ᱟᱨᱠᱤ, ᱛᱤᱱᱟᱹᱜ ᱢᱤᱫᱴᱮᱱ ᱢᱤᱫᱴᱮᱱ ᱫᱚᱢ ᱵᱟᱹᱠᱩᱵᱟ, ᱠᱤᱱᱛᱩ ᱢᱟᱱᱮ ᱫᱟᱨᱮ ᱨᱮ ᱡᱩᱫᱤ ᱫᱮᱡ ᱠᱟᱛᱮᱢ ᱛᱤᱭᱟᱹᱜᱟ, ᱢᱟᱱᱮ ᱚᱞᱜᱚᱥ ᱛᱮ ᱟᱹᱰᱤ ᱩᱛᱟᱹᱨᱮᱢ ᱛᱤᱭᱟᱹᱜᱟ ᱟᱨᱠᱤ᱾ ᱫᱤᱭᱮ ᱜᱟᱛᱮ ᱠᱚ, ᱟᱯᱮ ᱥᱮᱫ ᱥᱚᱥᱚ ᱵᱟᱜᱟᱱ ᱢᱮᱱᱟᱜᱼᱟ ᱥᱮ ᱵᱟᱹᱱᱩᱜᱼᱟ? ᱞᱟᱹᱭ ᱯᱮ ᱜᱟᱛᱮ ᱠᱚ ᱠᱚᱢᱮᱱᱴ ᱠᱟᱛᱮ᱾ ᱱᱚᱜᱼᱚᱭ ᱜᱟᱛᱮ ᱠᱚ, ᱢᱟᱱᱮ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱵᱚᱞᱛᱮ ᱫᱚ ᱢᱤᱫ ᱵᱚᱪᱷᱚᱨ ᱯᱚᱨᱮ ᱜᱮ ᱱᱚᱜᱼᱚᱭ ᱥᱚᱥᱚ ᱜᱚᱫ ᱦᱩᱭᱩᱜ ᱠᱟᱱᱟ᱾ ᱢᱟᱱᱮ ᱥᱚᱥᱚ ᱛᱚ, ᱢᱟᱱᱮ ᱥᱟᱨᱟ ᱵᱚᱪᱷᱚᱨ ᱛᱚ ᱟᱨᱠᱤ ᱥᱚᱥᱚ ᱛᱚ ᱵᱟᱝ ᱡᱚᱜᱼᱟ, ᱢᱟᱱᱮ ᱵᱚᱪᱷᱚᱨ ᱨᱮ ᱢᱤᱫ ᱫᱷᱟᱣ ᱜᱮ ᱡᱚᱜᱼᱟ᱾ ᱛᱟᱦᱚᱞᱮ ᱱᱚᱜᱼᱚᱭ ᱞᱟᱦᱟ ᱵᱚᱪᱷᱚᱨ ᱜᱚᱫ ᱦᱩᱭ ᱞᱮᱱᱟ ᱟᱨ ᱱᱤᱭᱟᱹ ᱵᱚᱪᱷᱚᱨ ᱱᱚᱜᱼᱚᱭ ᱜᱚᱫ ᱦᱩᱭᱩᱜ ᱠᱟᱱᱟ ᱜᱟᱛᱮ ᱠᱚ, ᱧᱮᱞ ᱯᱮ᱾ ᱱᱚᱜᱼᱚᱭ ᱠᱚ, ᱱᱚᱜᱼᱚᱭ ᱱᱚᱣᱟ ᱠᱚᱫᱚ ᱵᱤᱞᱤ ᱠᱟᱱᱟ ᱟᱨᱠᱤ, ᱢᱟᱱᱮ ᱛᱟᱹᱣ ᱢᱟᱱᱮ ᱥᱚᱥᱚ ᱟᱨᱠᱤ 4 ᱪᱟᱸᱫᱚ ᱜᱟᱱ ᱫᱚ ᱛᱟᱦᱮᱱᱟ᱾ ᱱᱚᱜᱼᱚᱭ ᱵᱤᱞᱤ ᱟᱨᱟᱢᱵᱷᱚ ᱠᱟᱱᱟ, ᱢᱟᱱᱮ ᱱᱚᱣᱟ ᱫᱚ ᱪᱟᱞᱟᱜ ᱠᱟᱱᱟ ᱵᱟᱹᱭᱥᱟᱹᱠᱷ, ᱡᱷᱮᱸᱴ, ᱟᱥᱟᱲ, ᱥᱨᱟᱵᱚᱱ, ᱳᱭ ᱢᱚᱴᱟᱢᱩᱴᱤ, ᱦᱮᱸ, ᱥᱨᱟᱵᱚᱱ ᱵᱷᱟᱫᱚᱨ ᱵᱚᱸᱜᱟ ᱯᱚᱨᱡᱚᱱᱛᱚ ᱥᱚᱥᱚ ᱵᱤᱞᱤ ᱛᱟᱦᱮᱱᱟ᱾ ᱱᱚᱜᱼᱚᱭ ᱜᱟᱛᱮ ᱠᱚ, ᱧᱮᱞ ᱯᱮ, ᱦᱟᱞᱟᱝ ᱤᱫᱤᱧ ᱱᱚᱜᱼᱚᱭ ᱠᱚ ᱜᱚᱫ ᱠᱟᱛᱮᱫ᱾ ᱱᱚᱜᱼᱚᱭ ᱧᱮᱞ ᱫᱟᱯᱮ ᱛᱚ, ᱱᱚᱜᱼᱚᱭ ᱪᱟᱞᱟᱜ ᱠᱟᱱᱟ, ᱫᱚᱢᱮ ᱞᱟᱴᱟ ᱟᱠᱟᱱᱟ ᱜᱟᱛᱮ ᱠᱚ, ᱯᱚᱨᱤᱥᱠᱟᱨ ᱵᱟᱝ ᱦᱩᱭ ᱠᱟᱱᱟ ᱥᱮ, ᱢᱟᱱᱮ ᱚᱱᱟ ᱵᱷᱟᱹᱢᱨᱤ ᱞᱟᱴᱟ ᱛᱮ ᱫᱚᱢᱮ ᱞᱟᱴᱟ ᱟᱠᱟᱱᱟ ᱟᱨᱠᱤ᱾ ᱱᱚᱜᱼᱚᱭ ᱧᱮᱞ ᱯᱮ, ᱚᱸᱰᱮ ᱵᱟᱹᱠᱩᱵ ᱠᱟᱛᱮᱧ ᱜᱚᱫ ᱨᱮᱱᱟᱜ ᱤᱧ ᱪᱮᱥᱴᱟᱭᱮᱫᱟ, ᱞᱟᱹᱭᱫᱟᱹᱧ ᱵᱟᱹᱠᱩᱵ ᱠᱟᱛᱮ ᱜᱚᱫᱚᱜᱼᱟ ᱥᱮ ᱵᱟᱝ ᱜᱚᱫᱚᱜᱼᱟ᱾ ᱱᱚᱝᱠᱟ ᱫᱚ ᱢᱟᱱᱮ ᱥᱟᱨᱟᱫᱤᱱ ᱫᱚ ᱫᱮᱡ ᱫᱚ ᱥᱚᱢᱵᱷᱚᱵ ᱵᱟᱝ ᱠᱟᱱᱟ᱾ ᱟᱨ ᱢᱟᱱᱮ ᱫᱮᱡ ᱫᱚ ᱥᱚᱢᱵᱷᱚᱵ ᱠᱟᱱᱟ, ᱢᱟᱱᱮ ᱱᱟᱱᱦᱟ ᱰᱟᱹᱨ ᱨᱮ ᱡᱩᱫᱤᱢ ᱫᱮᱡᱚᱜᱼᱟ ᱛᱚ ᱨᱟᱹᱯᱩᱫᱚᱜᱼᱟ᱾ ᱛᱟᱭ ᱡᱚᱱᱱᱚ ᱱᱟᱱᱦᱟ ᱰᱟᱹᱨ ᱨᱮᱫᱚ ᱟᱫᱚᱧ ᱞᱟᱹᱭᱫᱟ ᱦᱟᱯᱮᱧ ᱵᱟᱹᱠᱩᱵ ᱞᱮᱜᱮ ᱞᱟᱛᱟᱨ ᱠᱷᱚᱱᱟᱜ ᱜᱮ᱾ ᱱᱚᱜᱼᱚᱭ ᱧᱩᱨ ᱠᱮᱫᱟ ᱜᱟᱛᱮ ᱠᱚ, ᱧᱮᱞ ᱯᱮ ᱱᱚᱜᱼᱚᱭ᱾ ᱧᱮᱞ ᱫᱟᱯᱮ ᱛᱚ? ᱱᱚᱜᱼᱚᱭ ᱧᱮᱞ ᱯᱮ ᱜᱟᱛᱮ ᱠᱚ, ᱚᱱᱟᱴᱟᱜ ᱤᱧ ᱵᱟᱹᱠᱩᱵ ᱨᱮᱱᱟᱜ ᱤᱧ ᱪᱮᱥᱴᱟᱭᱮᱫᱟ, ᱠᱤᱱᱛᱩ ᱱᱚᱜᱼᱚᱭ ᱧᱮᱞ ᱯᱮ ᱜᱟᱛᱮ ᱠᱚ, ᱵᱷᱟᱞᱮ ᱵᱟᱝ ᱵᱟᱹᱠᱩᱵᱚᱜ ᱠᱟᱱᱟ, ᱢᱟᱱᱮ ᱵᱟᱹᱠᱩᱵ ᱰᱟᱝ ᱵᱷᱟᱞᱮ ᱵᱟᱹᱧ ᱛᱚᱞ ᱫᱟᱲᱮ ᱠᱟᱣᱫᱟ ᱵᱟᱝ, ᱢᱟᱱᱮ ᱵᱷᱟᱞᱮ ᱠᱚᱡ ᱛᱚᱞ ᱦᱩᱭᱩᱜᱼᱟ ᱛᱚᱵᱮ ᱟᱹᱱᱤᱡ ᱵᱟᱹᱠᱩᱵᱚᱜᱼᱟ᱾ ᱱᱚᱜᱼᱚᱭ ᱜᱟᱛᱮ ᱠᱚ ᱧᱮᱞ ᱯᱮ, ᱛᱤᱭᱟᱹᱜ ᱠᱤᱫᱤᱧ᱾ ᱱᱚᱜᱼᱚᱭ ᱧᱮᱞ ᱯᱮ, ᱢᱟᱱᱮ ᱱᱚᱣᱟ ᱠᱚᱫᱚ ᱡᱟᱝ ᱫᱚ ᱟᱥᱚᱞᱮ ᱤᱭᱟᱹᱭᱟᱞᱮ, ᱫᱚᱦᱚᱭᱟᱞᱮ, ᱫᱤᱭᱮ ᱯᱚᱨ ᱦᱤᱡᱩᱜ ᱟᱠᱚ, ᱱᱚᱣᱟ ᱫᱚ ᱟᱹᱠᱷᱨᱤᱧ ᱫᱚ ᱤᱫᱤ ᱫᱚ ᱵᱟᱝ ᱦᱩᱭᱩᱜᱼᱟ, ᱢᱟᱱᱮ ᱦᱤᱡᱩᱜ ᱟᱠᱚ ᱟᱨᱠᱤ, ᱵᱟᱭᱨᱮ ᱠᱷᱚᱱ ᱠᱚ ᱦᱤᱡᱩᱜᱼᱟ ᱟᱨ ᱠᱚ ᱤᱫᱤᱭᱟ, ᱢᱟᱱᱮ ᱮᱭ 150-200 ᱴᱟᱠᱟ ᱠᱮᱡᱤ ᱛᱮ ᱟᱨᱠᱤ᱾ ᱢᱟᱱᱮ ᱟᱫᱚ ᱟᱞᱮᱭᱟᱜ ᱱᱤᱡᱚᱥᱥᱚ ᱵᱟᱜᱟᱱ ᱛᱚ, ᱟᱫᱚ ᱱᱚᱣᱟ ᱫᱚ ᱟᱞᱮ ᱜᱮ ᱱᱤᱡᱚᱥᱥᱚ ᱜᱮᱞᱮ ᱜᱚᱫᱟ ᱟᱨ ᱞᱮ ᱫᱚᱦᱚ ᱠᱟᱜᱼᱟ ᱟᱨ ᱢᱤᱫ ᱥᱟᱶ ᱛᱮᱞᱮ ᱟᱹᱠᱷᱨᱤᱧᱟ ᱟᱨᱠᱤ᱾ ᱱᱚᱜᱼᱚᱭ ᱧᱮᱞ ᱯᱮ ᱜᱟᱛᱮ ᱠᱚ, ᱱᱚᱜᱼᱚᱭ ᱛᱚᱨᱟ ᱱᱚᱜᱼᱚᱭ ᱠᱚᱪᱚ ᱠᱟᱱᱟ, ᱢᱟᱱᱮ ᱫᱚᱢᱮ ᱞᱟᱴᱟ ᱜᱮᱭᱟ ᱥᱮ, ᱢᱟᱱᱮ ᱵᱷᱟᱞᱮ ᱠᱚᱡ ᱫᱮᱡ ᱠᱚ ᱜᱚᱫ ᱠᱚ ᱵᱟᱝ ᱡᱩᱛᱩᱜ ᱠᱟᱱᱟ᱾ ᱧᱮᱞ ᱫᱟᱯᱮ ᱜᱟᱛᱮ ᱠᱚ, ᱮᱢᱚᱱ ᱥᱤᱥᱴᱮᱢ ᱠᱟᱱᱟ ᱟᱨᱠᱤ᱾ ᱜᱚᱫ ᱦᱩᱭᱩᱜ ᱠᱟᱱᱟ᱾ ᱟᱨ ᱡᱟ ᱞᱟᱴᱟ ᱨᱮ ᱡᱟ ᱟᱹᱲᱤᱥ ᱜᱮ ᱵᱩᱡᱷᱟᱹᱜᱼᱟ ᱵᱟᱝ, ᱯᱨᱚᱪᱩᱨ ᱜᱚᱨᱚᱢ ᱵᱩᱡᱷᱟᱹᱜᱼᱟ, ᱢᱟᱱᱮ ᱛᱟᱦᱮᱸ ᱵᱟᱯᱮ ᱛᱟᱦᱮᱸ ᱫᱟᱲᱮᱭᱟᱜᱼᱟ᱾ ᱟᱨ ᱱᱚᱜᱼᱚᱝᱠᱟ ᱡᱟ ᱱᱚᱜᱼᱚᱭ ᱨᱳᱫ ᱜᱚᱨᱚᱢ ᱜᱩᱱᱴᱷᱟᱹᱱᱤ ᱡᱟ ᱮᱢ ᱫᱟ, ᱵᱩᱡᱽ ᱠᱮᱫᱟ ᱯᱮ? ᱡᱟᱭ ᱦᱚᱭ ᱫᱟ ᱜᱟᱛᱮ ᱠᱚ, ᱧᱮᱞ ᱯᱮ ᱱᱚᱜᱼᱚᱭ ᱛᱤᱭᱟᱹᱜ ᱦᱩᱭᱩᱜ ᱠᱟᱱᱟ᱾ ᱚᱱᱟ ᱛᱤᱭᱟᱹᱜ ᱦᱚᱸ ᱵᱟᱝ ᱛᱤᱭᱟᱹᱜᱚᱜ ᱠᱟᱱᱟ, ᱱᱟᱱᱦᱟ ᱰᱟᱹᱨ ᱨᱮ ᱢᱮᱱᱟᱜᱼᱟ ᱵᱟᱝ, ᱱᱚᱜᱼᱚᱭ ᱛᱤᱭᱟᱹᱜ ᱠᱟᱱᱟ ᱜᱟᱛᱮ ᱠᱚ᱾ ᱱᱚᱜᱼᱚᱭ, ᱢᱟᱱᱮ ᱡᱷᱚᱛᱚ ᱨᱮᱱᱟᱜ ᱜᱮ ᱢᱤᱫᱴᱮᱱ ᱥᱤᱡᱤᱱ ᱢᱮᱱᱟᱜᱼᱟ᱾ ᱱᱤᱭᱟᱹ ᱫᱤᱱ ᱡᱮᱢᱚᱱ ᱥᱚᱥᱚ ᱥᱤᱡᱤᱱ, ᱩᱞ ᱥᱤᱡᱤᱱ, ᱟᱨ ᱠᱚᱴᱟ ᱫᱤᱱ ᱯᱚᱨᱮ ᱠᱷᱤᱡᱩᱨ ᱥᱤᱡᱤᱱ, ᱢᱟᱱᱮ ᱡᱷᱚᱛᱚ ᱢᱤᱫᱴᱮᱱ ᱥᱤᱡᱤᱱ, ᱢᱟᱱᱮ ᱥᱤᱡᱤᱱ ᱨᱮᱜᱮ ᱵᱷᱟᱞᱮᱭᱟ ᱡᱮ ᱠᱳᱱᱳ ᱡᱤᱱᱤᱥ ᱜᱮ᱾ ᱡᱮ ᱠᱳᱱᱳ ᱱᱚᱜᱼᱚᱭ ᱡᱮᱢᱚᱱ ᱥᱚᱥᱚ, ᱥᱟᱵ ᱯᱮ ᱡᱩᱫᱤ 12 ᱢᱟᱥ ᱡᱩᱫᱤ ᱛᱟᱦᱮᱸ ᱠᱚᱜᱼᱟ, ᱟᱯᱮ ᱡᱚᱢ ᱵᱩᱡᱷᱟᱹᱣ ᱠᱮᱯᱮ ᱠᱮᱭᱟ? ᱵᱟᱝ ᱵᱩᱡᱷᱟᱹᱣ ᱠᱮᱯᱮ ᱠᱮᱭᱟ᱾ ᱠᱤᱱᱛᱩ ᱚᱱᱟ ᱢᱤᱫ ᱥᱤᱡᱤᱱ ᱨᱮ ᱠᱷᱟᱹᱛᱤᱨ ᱛᱮ ᱢᱤᱫᱴᱮᱱ ᱢᱟᱱᱮ ᱯᱷᱩᱨᱛᱤ ᱜᱮ ᱟᱨᱠᱤ ᱟᱞᱟᱫᱟ᱾ ᱱᱚᱜᱼᱚᱭ ᱧᱮᱞ ᱯᱮ ᱜᱟᱛᱮ ᱠᱚ, ᱢᱟᱱᱮ ᱡᱷᱚᱛᱚ ᱨᱮᱱᱟᱜ ᱜᱮ ᱢᱤᱫᱴᱮᱱ ᱥᱚᱢᱚᱭ ᱢᱮᱱᱟᱜᱼᱟ ᱵᱟᱝ? ᱚᱱᱟᱠᱤᱱ ᱵᱟᱨᱭᱟ ᱡᱮᱢᱚᱱ ᱩᱱᱤ ᱵᱟᱹᱠᱩᱵ ᱨᱮᱱᱟᱜ ᱤᱧ ᱪᱮᱥᱴᱟᱭᱮᱫᱟ, ᱜᱟᱛᱮ ᱠᱚ ᱧᱮᱞ ᱯᱮ᱾ ᱤᱧ ᱵᱟᱹᱠᱩᱵ ᱠᱮᱫᱟ᱾ ᱱᱚᱜᱼᱚᱭ ᱧᱩᱨ ᱠᱮᱫᱟ ᱜᱟᱛᱮ ᱠᱚ, ᱧᱮᱞ ᱯᱮ᱾ ᱫᱤᱭᱮ ᱱᱮᱛᱟᱨ ᱜᱚᱴᱟ ᱜᱮ ᱟᱥᱚᱞᱮ ᱫᱟᱜ ᱫᱟᱭ᱾ ᱟᱯᱮ ᱥᱮᱫ ᱫᱟᱜ ᱫᱟᱭ ᱥᱮ ᱵᱟᱝ ᱜᱟᱛᱮ ᱠᱚ, ᱞᱟᱹᱭ ᱯᱮ᱾ ᱱᱚᱜᱼᱚᱭ ᱧᱮᱞ ᱯᱮ ᱥᱮ ᱜᱟᱛᱮ ᱠᱚ, ᱵᱟᱨᱭᱟ ᱥᱟᱥᱟᱝ, ᱱᱚᱣᱟ ᱫᱚ ᱥᱟᱥᱟᱝ ᱥᱚᱥᱚ᱾ ᱡᱟᱦᱟᱸ ᱫᱟᱨᱮ ᱨᱮᱱᱟᱜ ᱥᱟᱥᱟᱝ ᱥᱟᱥᱟᱝ ᱜᱮ, ᱡᱟᱦᱟᱸ ᱫᱟᱨᱮ ᱨᱮᱱᱟᱜ ᱟᱨᱟᱜ ᱟᱨᱟᱜ ᱜᱮ, ᱚᱱᱠᱟ ᱡᱚᱜᱼᱟ ᱟᱨᱠᱤ᱾ ᱵᱩᱡᱽ ᱠᱮᱫᱟ ᱯᱮ ᱜᱟᱛᱮ ᱠᱚ? ᱱᱚᱜᱼᱚᱭ ᱧᱮᱞ ᱯᱮ᱾ ᱱᱚᱜᱼᱚᱭ ᱜᱟᱛᱮ ᱠᱚ, ᱧᱮᱞ ᱯᱮ ᱛᱤᱱᱟᱹᱜ ᱜᱟᱱ ᱥᱚᱥᱚᱧ ᱜᱚᱫ ᱠᱮᱫᱟ᱾ ᱱᱚᱜᱼᱚᱭ ᱵᱮᱜᱽ ᱨᱮ ᱢᱤᱫ ᱵᱮᱜᱽ ᱤᱧ ᱜᱚᱫ ᱟᱠᱟᱫᱟ᱾ ᱱᱚᱜᱼᱚᱭ ᱜᱟᱛᱮ ᱠᱚ, ᱧᱮᱞ ᱯᱮ᱾ ᱱᱚᱜᱼᱚᱭ ᱛᱚᱨᱟ, ᱢᱟᱱᱮ ᱱᱚᱜᱼᱚ ᱱᱟ ᱵᱮᱜᱽ ᱛᱮ ᱟᱨᱠᱤ ᱢᱤᱫ ᱵᱮᱜᱽ ᱜᱟᱱ᱾ ᱱᱚᱜᱼᱚᱭ ᱧᱮᱞ ᱯᱮ, ᱜᱚᱫ ᱦᱩᱭᱱᱟ᱾ ᱟᱫᱚ ᱱᱚᱣᱟ ᱠᱚ ᱡᱟᱝ ᱠᱚᱫᱚ ᱪᱷᱟᱲᱟᱣ ᱦᱩᱭᱩᱜᱼᱟ, ᱫᱤᱭᱮ ᱯᱚᱨ ᱛᱟᱥᱮ ᱨᱚᱦᱚᱲ ᱠᱟᱜ ᱦᱩᱭᱩᱜᱼᱟ᱾ ᱜᱟᱛᱮ ᱠᱚ, ᱦᱚᱞᱟ ᱱᱚᱜᱼᱚᱭ ᱜᱚᱫ ᱪᱟᱵᱟ ᱠᱤᱫᱤᱧ ᱥᱚᱥᱚ ᱠᱚ᱾ ᱫᱤᱭᱮ ᱱᱚᱜᱼᱚᱭ ᱤᱧ ᱞᱟᱹᱭ ᱟᱯᱮ ᱠᱟᱱᱟ᱾ ᱫᱤᱭᱮ ᱱᱚᱜᱼᱚᱭ ᱚᱲᱟᱜ ᱤᱧ ᱪᱟᱞᱟᱜ ᱞᱟᱹᱜᱤᱫ᱾ ᱡᱚᱛᱚ ᱦᱚᱲ ᱱᱟᱯᱟᱭ ᱛᱮ ᱛᱟᱦᱮᱱ ᱯᱮ, ᱴᱷᱤᱠ ᱜᱮᱭᱟ? ᱟᱨ ᱪᱮᱱᱮᱞ ᱥᱟᱵᱥᱠᱨᱟᱭᱤᱵ ᱛᱤᱧ ᱯᱮ, ᱞᱟᱭᱤᱠ ᱛᱤᱧ ᱯᱮ, ᱠᱚᱢᱮᱱᱴ ᱛᱤᱧ ᱯᱮ᱾ ᱞᱟᱵᱷ ᱤᱭᱩ ᱜᱟᱛᱮ ᱠᱚ, ᱴᱟᱴᱟ, ᱵᱟᱭ ᱵᱟᱭ᱾ ᱫᱚᱦᱚ ᱠᱤᱫᱤᱧ ᱱᱚᱣᱟ᱾